ᱚᱠᱚᱭ ᱱᱟ ᱫᱷᱩᱲᱤ ᱜᱮ ᱰᱤᱜᱞᱟᱹᱣᱮᱜᱼᱟᱭ? ᱟᱢ ᱜᱮ ᱵᱟ? ᱟᱢ ᱜᱮ ᱫᱷᱩᱲᱤ ᱞᱮᱠᱟᱢ ᱰᱤᱜᱞᱟᱹᱣ ᱟᱹᱜᱩᱭᱮᱜᱼᱟ ᱥᱮ? ᱮᱱᱟ ᱫᱟᱹᱭ, ᱦᱮᱸ᱾ ᱟᱢ ᱜᱮ ᱫᱷᱩᱲᱤ ᱜᱮᱢ ᱰᱤᱜᱞᱟᱹᱣ ᱟᱹᱜᱩᱭᱮᱜᱼᱟ ᱵᱟ? ᱤᱧ ᱫᱷᱩᱲᱤᱧ ᱰᱤᱜᱞᱟᱹᱣᱮᱜᱼᱟ? ᱤᱧ ᱫᱚ ᱚᱱᱟ ᱫᱷᱩᱲᱤ ᱨᱮᱢ ᱛᱚᱯᱟ ᱠᱮᱞᱤᱧᱟ ᱦᱩᱱᱟᱹᱝ᱾ ᱵᱟᱝᱟ, ᱟᱹᱵᱤᱱ ᱫᱚ ᱵᱟᱹᱵᱤᱱ ᱰᱤᱜᱞᱟᱹᱣ ᱠᱟᱜᱼᱟ, ᱵᱟᱝᱟ᱾ ᱚᱠᱚᱭ ᱢᱟᱲᱟᱝ ᱵᱚᱱ ᱦᱮᱡ ᱟᱠᱟᱱᱟ? ᱤᱧ ᱢᱟᱲᱟᱝ ᱤᱧ ᱦᱮᱡ ᱟᱠᱟᱱᱟ᱾ ᱵᱟᱝᱟ, ᱤᱧ ᱧᱮᱞ ᱛᱮ ᱟᱹᱵᱤᱱ ᱵᱤᱱ ᱦᱮᱡ ᱟᱠᱟᱱᱟ᱾ ᱟᱹᱞᱤᱧ ᱢᱟᱲᱟᱝ ᱛᱮᱞᱤᱧ ᱦᱮᱡ ᱟᱠᱟᱱᱟ᱾ ᱮᱱᱟ ᱧᱮᱞᱮ ᱢᱮᱥᱮ ᱛᱤᱱᱟᱹᱜ ᱢᱟᱨᱟᱝ ᱡᱟᱭᱜᱟ ᱱᱟ ᱤᱭᱟᱹ ᱟᱹᱜᱩ ᱡᱚᱝ ᱠᱟᱱ ᱮᱱᱟ ᱫᱚ᱾ ᱚᱱᱠᱟ ᱛᱮᱢᱟ ᱟᱞᱮᱭᱟᱜ ᱵᱟᱹᱫᱽ ᱛᱟᱦᱮᱸ ᱠᱟᱱ ᱫᱚ ᱱᱟ, ᱟᱞᱮ ᱢᱟ ᱚᱸᱰᱮ ᱠᱷᱚᱱ ᱱᱚᱛᱮ ᱟᱯᱮᱭᱟᱜ᱾ ᱮᱱᱟ ᱚᱱᱠᱟ ᱟᱹᱣᱦᱟᱹ ᱟᱞᱚᱵᱤᱱ ᱦᱩᱨᱤᱭᱟ᱾ ᱟᱹᱣᱦᱟᱹ ᱫᱚ ᱪᱮᱫ ᱞᱤᱧ ᱦᱩᱨᱤᱭᱟ? ᱤᱧᱟᱹᱜ ᱛᱤ ᱨᱮᱦᱚᱸ ᱟᱹᱰᱤ ᱢᱟᱨᱟᱝ ᱦᱟᱯᱟ ᱦᱮᱱᱟᱜᱼᱟ᱾ ᱟᱹᱞᱤᱧᱟᱜ ᱛᱤ ᱨᱮᱦᱚᱸ ᱢᱮᱱᱟᱜᱼᱟ᱾ ᱱᱚᱜᱼᱚᱭ ᱱᱚᱝᱠᱟ ᱛᱮ, ᱱᱚᱜᱼᱚᱭ ᱱᱚᱝᱠᱟ ᱛᱮᱫᱚ ᱟᱞᱮᱭᱟᱜ ᱟᱲᱮ ᱛᱟᱦᱮᱸ ᱠᱟᱱᱟ᱾ ᱚᱱᱠᱟ ᱠᱚᱛᱮ ᱵᱟᱝᱟ, ᱱᱚᱜᱼᱚᱭ ᱱᱚᱝᱠᱟ ᱛᱮ ᱛᱟᱦᱮᱸ ᱠᱟᱱ ᱛᱟᱯᱮᱭᱟ, ᱢᱟ ᱦᱟᱱᱠᱟ ᱛᱮᱫᱚ᱾ ᱪᱤᱠᱟᱹᱛᱮ ᱱᱟᱢ ᱴᱷᱤᱠᱟᱹ ᱠᱮᱜᱼᱟ? ᱱᱚᱣᱟ ᱢᱟ ᱱᱮᱥᱱᱟᱞ ᱥᱚᱲᱚᱠ ᱯᱟᱞᱴᱟᱣ ᱟᱠᱟᱱᱟ᱾ ᱪᱤᱠᱟᱹᱛᱮᱢ ᱴᱷᱤᱠᱟᱹ ᱠᱮᱜᱼᱟ ᱦᱟᱱᱠᱟ ᱛᱮ ᱛᱟᱦᱮᱸ ᱠᱟᱱᱟ? ᱟᱹᱞᱤᱧ ᱜᱮ ᱵᱟᱹᱞᱤᱧ ᱴᱷᱤᱠᱟᱹᱭᱟ᱾ ᱟᱢ ᱫᱚ ᱪᱤᱠᱟᱹᱛᱮᱢ ᱴᱷᱤᱠᱟᱹ ᱠᱮᱜᱼᱟ? ᱟᱢ ᱫᱚ ᱪᱤᱠᱟᱹᱛᱮᱢ ᱵᱟᱲᱟᱭᱟ? ᱪᱤᱠᱟᱹᱛᱮᱢ ᱴᱷᱤᱠᱟᱹ ᱠᱮᱜᱼᱟ ᱱᱚᱣᱟ ᱢᱮᱱᱛᱮ? ᱧᱮᱞ ᱢᱮ, ᱦᱮᱸ? ᱱᱚᱜᱼᱚᱭ ᱟᱲᱮ ᱧᱮᱞᱚᱜ ᱠᱟᱱᱟ᱾ ᱦᱮᱸ, ᱚᱱᱟ ᱟᱲᱮ, ᱦᱮᱸ᱾ ᱱᱚᱜᱼᱚᱭ᱾ ᱦᱮᱸ᱾ ᱦᱮᱸ? ᱧᱮᱞ, ᱦᱟᱱᱮ ᱦᱟᱸᱰᱮ ᱦᱟᱱᱛᱮ ᱨᱮ ᱛᱟᱦᱮᱸ ᱠᱟᱱᱟ᱾ ᱦᱮᱸ᱾ ᱛᱟᱯᱚᱨᱮ ᱦᱟᱱᱛᱮ ᱵᱚᱞᱚᱭᱮᱱᱟ᱾ ᱦᱮᱸ᱾ ᱛᱟᱯᱚᱨᱮ ᱱᱚᱛᱮ ᱚᱰᱚᱠ ᱮᱱᱟ᱾ ᱦᱮᱸ᱾ ᱦᱮᱸ? ᱛᱟᱯᱚᱨᱮ ᱚᱱᱠᱟ ᱚᱰᱚᱠ ᱟᱠᱟᱱ ᱠᱷᱟᱱ ᱱᱚᱝᱠᱟ ᱛᱮ ᱱᱚᱣᱟ ᱪᱟᱞᱟᱜᱼᱟ ᱥᱮ ᱱᱚᱝᱠᱟ ᱛᱮ? ᱱᱚᱝᱠᱟ ᱛᱮ ᱪᱟᱞᱟᱜᱼᱟ ᱥᱮ ᱵᱟᱝᱟ? ᱱᱚᱝᱠᱟ ᱛᱮ ᱢᱟ, ᱱᱚᱝᱠᱟ ᱛᱮ ᱦᱤᱡᱩᱜᱼᱟ ᱥᱮ ᱵᱟᱝᱟ? ᱢᱟ, ᱱᱚᱝᱠᱟ ᱛᱮ ᱞᱟᱹᱭ ᱵᱤᱱ ᱢᱟ᱾ ᱦᱳᱭ᱾ ᱱᱚᱝᱠᱟ ᱛᱮ᱾ ᱦᱳᱭ, ᱚᱱᱠᱟ ᱛᱮ ᱪᱟᱞᱟᱜᱼᱟ ᱵᱟᱥ ᱥᱮ᱾ ᱵᱟᱝ ᱦᱤᱡᱩᱜᱼᱟ᱾ ᱦᱮᱸ ᱱᱟ ᱫᱟᱹᱭ᱾ ᱦᱮᱸ᱾ ᱟᱲᱮ ᱫᱚ ᱪᱤᱞᱤ ᱵᱤᱧ ᱠᱟᱱᱟᱭ? ᱫᱚᱢᱮᱢ ᱪᱟᱞᱟᱠᱟ ᱢᱚᱱᱮ ᱢᱚᱱᱮ ᱛᱮᱫᱚ ᱵᱟᱥ ᱥᱮ, ᱦᱮᱸ? ᱵᱤᱧ ᱠᱟᱱᱟᱭ᱾ ᱮᱱᱟ ᱦᱟᱱᱛᱮ ᱨᱮ ᱚᱱᱠᱟ ᱠᱟᱹᱲᱵᱩᱝ ᱟᱠᱟᱱ ᱛᱮ ᱱᱚᱝᱠᱟ ᱛᱮᱦᱚᱸ ᱚᱱᱠᱟ ᱠᱟᱹᱲᱵᱩᱝ ᱜᱮ ᱛᱟᱦᱮᱸ ᱠᱟᱱᱟ, ᱱᱮᱥᱱᱟᱞ ᱟᱠᱟᱱ ᱛᱮ ᱵᱟᱝ ᱴᱷᱤᱠᱟᱹᱜ ᱠᱟᱱᱟ᱾ ᱮᱱᱟ ᱫᱟᱹᱭ, ᱚᱱᱟ ᱟᱲᱮ ᱫᱚ ᱚᱱᱠᱟ ᱜᱮ ᱠᱟᱹᱲᱵᱩᱝ ᱛᱟᱦᱮᱸ ᱠᱟᱱ ᱛᱟᱦᱮᱸ, ᱚᱱᱠᱟ ᱛᱮᱜᱮ ᱥᱚᱡᱷᱮ ᱤᱫᱤ ᱞᱮᱱᱟ, ᱚᱱᱠᱟ ᱛᱮ ᱵᱩᱡᱷᱟᱹᱣ ᱠᱮᱜᱼᱟ? ᱥᱚᱡᱷᱮᱜᱼᱟ, ᱱᱚᱣᱟ ᱠᱟ ᱛᱮᱫᱚ ᱵᱟᱝ ᱦᱤᱡᱩᱜᱼᱟ, ᱵᱩᱡᱷᱟᱹᱣ ᱠᱮᱜᱼᱟ? ᱚᱱᱠᱟ ᱛᱮ᱾ ᱱᱤᱛᱚᱜ ᱫᱚ ᱟᱹᱣᱦᱟᱹ ᱜᱮ ᱵᱷᱟᱜᱽ ᱡᱚᱝᱟᱜ ᱠᱟᱱᱟ, ᱡᱮᱱᱛᱮ ᱟᱡᱟᱜ ᱜᱮ ᱢᱟᱨᱟᱝ ᱧᱚᱜ ᱛᱟᱭ ᱢᱟ ᱵᱟᱹᱫᱽ᱾ ᱟᱫᱚ? ᱟᱵᱟ᱾ ᱟᱪᱪᱷᱟ, ᱦᱮᱸ ᱱᱟ, ᱦᱮᱸ᱾ ᱟᱢ ᱚᱠᱟ ᱥᱮᱱ ᱛᱮᱢ ᱜᱟᱨ ᱠᱮᱜᱼᱟ? ᱤᱧ ᱱᱚᱜᱼᱚ ᱱᱚᱝᱠᱟ ᱛᱤᱧ ᱜᱟᱨ ᱟᱹᱜᱩ ᱠᱮᱫ ᱫᱚ ᱱᱟ, ᱱᱚᱜᱼᱚ ᱱᱚᱝᱠᱟ ᱛᱮ, ᱱᱚᱜᱼᱚ ᱱᱚᱝᱠᱟ ᱛᱮ᱾ ᱟᱨ ᱵᱟᱝ᱾ ᱦᱮᱸ, ᱟᱯᱮᱭᱟᱜ ᱟᱲᱮ ᱢᱟ ᱱᱚᱜᱼᱚᱭ ᱱᱚᱝᱠᱟ ᱛᱮ ᱛᱟᱦᱮᱸ ᱠᱟᱱᱟ, ᱱᱚᱜᱼᱚᱭ ᱠᱚ ᱨᱟᱹᱯᱩᱫ ᱠᱟᱜ ᱫᱚ, ᱱᱚᱜᱼᱚᱭ ᱦᱤᱡᱩᱜ ᱫᱮᱠᱷᱟᱣ ᱟᱯᱮ ᱠᱟᱹᱱᱟᱹᱧ᱾ ᱚᱠᱟᱨᱮᱢ ᱫᱮᱠᱷᱟᱣ ᱟᱞᱮ ᱱᱟ? ᱦᱤᱡᱩᱜ ᱵᱤᱱ ᱱᱟ, ᱦᱤᱡᱩᱜ ᱵᱤᱱ, ᱦᱤᱡᱩᱜ ᱵᱤᱱ, ᱧᱮᱞ ᱟᱵᱤᱱ᱾ ᱪᱮᱫ ᱞᱟᱹᱭ ᱢᱮ? ᱦᱟᱯᱮ, ᱱᱚᱜᱼᱚᱭ ᱪᱮᱫ ᱠᱟᱱᱟ? ᱱᱚᱜᱼᱚᱭ ᱜᱷᱟᱥ ᱵᱤᱱ ᱧᱮᱞ ᱧᱟᱢᱮᱫ? ᱦᱮᱸ᱾ ᱜᱷᱟᱥ ᱢᱟᱞᱤᱧ ᱧᱮᱞ ᱧᱟᱢᱮᱫ, ᱟᱫᱚ ᱪᱤᱠᱟᱹᱭ ᱱᱚᱜᱼᱚᱭ ᱱᱚᱣᱟ ᱟᱲᱮ ᱠᱟᱱᱟ᱾ ᱦᱮᱸ᱾ ᱱᱚᱜᱼᱚᱭ ᱱᱚᱣᱟ ᱠᱟᱱᱟ ᱟᱯᱮᱭᱟᱜ ᱟᱲᱮ᱾ ᱮᱱᱟ ᱱᱚᱣᱟ ᱫᱚ ᱟᱲᱮ ᱫᱚ ᱵᱟᱝ ᱠᱟᱱᱟ, ᱱᱚᱣᱟ ᱫᱚ ᱟᱲᱮ ᱠᱷᱚᱱ ᱠᱚ ᱜᱮᱫ ᱤᱭᱟᱹ ᱟᱠᱟᱫ ᱛᱮ ᱱᱚᱛᱮ ᱨᱮᱠᱚ ᱫᱚᱲᱚᱢ ᱜᱤᱰᱤ ᱠᱟᱜᱼᱟ᱾ ᱢᱟᱱᱮ ᱟᱭᱟᱜ ᱜᱮᱫ ᱟᱹᱜᱩ ᱠᱟᱛᱮ ᱠᱚ ᱫᱚᱲᱚᱢ ᱠᱟᱜᱼᱟ, ᱟᱨ ᱵᱟᱪᱮ ᱜᱷᱟᱥ ᱚᱢᱚᱱ ᱜᱚᱫ ᱱᱟ ᱥᱚᱸᱜᱮ ᱥᱚᱸᱜᱮ᱾ ᱫᱚᱢᱮ ᱜᱤᱝᱲᱤ ᱢᱟᱹᱡᱩ ᱠᱟᱱᱟ, ᱵᱟᱲᱟᱭᱟᱢ ᱥᱮ? ᱜᱤᱝᱲᱤ᱾ ᱱᱚᱝᱠᱟ ᱛᱮ ᱟᱲᱮ ᱦᱮᱱᱟᱜᱼᱟ, ᱦᱟᱱᱮ ᱦᱟᱱᱠᱟ ᱛᱮ ᱵᱟᱨ, ᱦᱟᱱᱮ ᱦᱟᱱᱠᱟ ᱛᱮᱠᱤᱱ ᱟᱲᱮ᱾ ᱟᱢ ᱫᱚ ᱱᱟ ᱟᱹᱰᱤ ᱪᱟᱞᱟᱠᱤ ᱛᱚ, ᱚᱱᱟ ᱠᱷᱟᱹᱛᱤᱨ ᱥᱚᱢᱟᱱ ᱥᱚᱢᱟᱱ ᱛᱮᱢ ᱟᱲᱮ ᱡᱚᱝᱟᱜ ᱠᱟᱱᱟ ᱵᱟᱥᱮ? ᱚ᱾ ᱟᱞᱮ ᱟᱲᱮ ᱠᱚᱭᱚᱜ ᱢᱮ᱾ ᱚᱱᱟ ᱯᱟᱹᱭᱤᱯ ᱪᱮᱛᱟᱱ ᱨᱮ ᱦᱟᱱᱮ ᱠᱚ ᱫᱚᱲᱚᱢ ᱟᱠᱟᱫ ᱟᱲᱮ᱾ ᱚᱱᱮ ᱠᱚᱭᱚᱜᱟᱜ ᱢᱮ᱾ ᱚ, ᱚᱱᱮ ᱢᱟᱱᱮ ᱠᱚᱭᱚᱜᱟᱜ ᱢᱮ ᱱᱟ᱾ ᱚᱱᱟ ᱯᱟᱹᱭᱤᱯ ᱪᱮᱛᱟᱱ ᱨᱮ ᱚᱱᱮ ᱦᱟᱥᱟ ᱠᱚ ᱫᱩᱢᱦᱟᱹ ᱠᱟᱜ ᱫᱚ, ᱚᱱᱟ ᱫᱚ ᱟᱲᱮ ᱠᱟᱱᱟ ᱵᱟ? ᱟᱨ ᱜᱷᱟᱥ ᱫᱚ ᱱᱟ ᱚᱠᱟᱭᱮᱱᱟ ᱛᱚᱵᱮ? ᱮᱱᱟ ᱜᱷᱟᱥ ᱫᱚ ᱚᱱᱟ ᱫᱚᱠᱚ ᱠᱷᱟᱨᱟᱯ, ᱚᱱᱟ ᱵᱷᱤᱛᱤᱨ ᱨᱮ ᱠᱟᱜ ᱠᱚ ᱵᱟᱢ ᱧᱮᱞᱟ, ᱦᱟᱱᱟ ᱦᱟᱱᱠᱟ ᱛᱮ ᱦᱟᱱᱮ ᱱᱟᱥᱮ ᱱᱟᱥᱮ ᱤᱭᱟᱹ ᱧᱮᱞᱚᱜ ᱠᱟᱱᱟ ᱟᱲᱮ᱾ ᱚᱱᱟ ᱤᱭᱟᱹ ᱠᱟᱛᱷᱟ ᱟᱞᱚᱢ ᱞᱟᱹᱭᱟ, ᱚᱠᱟ ᱱᱚᱜᱼᱚᱭ ᱱᱚᱣᱟ ᱵᱟᱝ? ᱱᱩᱭ ᱥᱟᱞᱟᱜ ᱫᱚ ᱵᱟᱢ ᱫᱟᱲᱮᱭᱟᱜᱼᱟ᱾ ᱟᱢ ᱜᱩᱡᱩᱜ ᱟᱢ, ᱵᱟᱲᱟᱭ ᱠᱮᱫᱟᱢ? ᱟᱢ ᱜᱩᱡᱩᱜ ᱟᱢ, ᱠᱷᱟᱹᱞᱤᱭᱟᱜ ᱜᱩᱡᱩᱜ ᱛᱮ᱾ ᱮᱱᱟ, ᱱᱩᱭ ᱫᱚ ᱱᱟ ᱯᱩᱨᱟᱹ ᱤᱭᱟᱹ ᱦᱚᱪᱚ ᱞᱮ ᱯᱷᱟᱥᱟᱣ ᱞᱟᱝᱟ ᱱᱩᱭ ᱫᱚ᱾ ᱮᱱᱟ ᱫᱚᱢᱮ ᱤᱭᱟᱹ ᱜᱤᱝᱲᱤ ᱢᱟᱹᱡᱩ ᱠᱟᱱᱟ ᱱᱩᱭ ᱫᱚ, ᱵᱟᱲᱟᱭᱟᱢ? ᱱᱚᱣᱟ ᱟᱲᱮ ᱠᱟᱱᱟ, ᱱᱚᱰᱮ ᱜᱷᱟᱥ ᱩᱠᱩᱨᱤ? ᱮᱱᱟ ᱦᱟᱱᱟ ᱞᱮᱸᱜᱟ ᱛᱤ ᱥᱮᱫ, ᱡᱚᱡᱚᱢ ᱛᱤ ᱥᱮᱫ᱾ ᱚᱱᱟ ᱰᱟᱦᱟᱨ ᱫᱚ, ᱚᱱᱟ ᱫᱚ ᱵᱟᱢ ᱧᱮᱞᱮᱭᱟ? ᱮᱱᱟ ᱡᱚᱡᱚᱢ ᱛᱤ ᱥᱮᱫ᱾ ᱠᱚᱭᱚᱜ ᱢᱮ ᱱᱟ, ᱡᱚᱡᱚᱢ ᱛᱤ ᱴᱷᱮᱡ᱾ ᱱᱚᱰᱮ᱾ ᱚᱱᱟ ᱫᱚ ᱵᱟᱝ, ᱚᱱᱟ ᱠᱟᱹᱲᱤ ᱨᱚᱰᱚᱣᱟᱜ ᱫᱚ᱾ ᱚᱱᱟ ᱡᱚᱡᱚᱢ ᱛᱤ ᱯᱟᱦᱴᱟ ᱧᱮᱞ ᱢᱮᱥᱮ᱾ ᱠᱟᱹᱲᱤ ᱢᱮᱱᱛᱮ ᱧᱮᱞ ᱟᱢ ᱱᱟ, ᱪᱟᱯᱟᱫ ᱢᱮᱭᱟ ᱞᱟᱝ᱾ ᱠᱟᱹᱲᱤ ᱢᱮᱱᱛᱮ ᱧᱮᱞ ᱟᱢ᱾ ᱮᱱᱟ, ᱪᱮᱫ ᱚᱱᱠᱟ ᱪᱟᱯᱟᱫ ᱪᱟᱯᱟᱫ ᱫᱚ ᱮᱱᱟ? ᱟᱹᱞᱤᱧ ᱫᱚ ᱵᱟᱹᱞᱤᱧ ᱪᱟᱯᱟᱫ ᱟᱹᱞᱤᱧ ᱫᱚ ᱵᱟᱹᱞᱤᱧ ᱪᱟᱯᱟᱫ ᱫᱟ, ᱵᱟᱝᱟ᱾ ᱦᱟᱯᱮ᱾ ᱵᱟᱹᱞᱤᱧ ᱪᱟᱯᱟᱫ ᱫᱟ, ᱵᱟᱝᱟ᱾ ᱵᱟᱹᱞᱤᱧ ᱪᱟᱯᱟᱫ ᱫᱟᱲᱮᱭᱟᱜᱼᱟ, ᱢᱟᱢᱟ᱾ ᱟᱞᱚᱵᱤᱱ ᱪᱟᱯᱟᱫᱟ᱾ ᱵᱟᱹᱞᱤᱧ ᱪᱟᱯᱟᱫ ᱫᱟ, ᱵᱟᱝᱟ᱾ ᱢᱟ᱾ ᱟᱹᱞᱤᱧ ᱜᱮ ᱪᱟᱯᱟᱫ ᱫᱟ᱾ ᱵᱟᱹᱞᱤᱧ ᱪᱟᱯᱟᱫ ᱫᱟᱲᱮᱭᱟᱜᱼᱟ, ᱢᱟᱢᱟ᱾ ᱟᱹᱞᱤᱧ ᱜᱮ ᱪᱟᱯᱟᱫ ᱞᱤᱧᱟ, ᱢᱟᱢᱟ᱾ ᱦᱤᱡᱩᱜ ᱵᱮᱱ᱾ ᱟᱞᱚᱵᱤᱱ ᱪᱟᱯᱟᱫ ᱞᱤᱧᱟ᱾ ᱪᱟᱯᱟᱫ ᱜᱤᱰᱤ ᱠᱟᱜ ᱠᱟᱱᱟ, ᱵᱟᱲᱟᱭᱟᱢ ᱥᱮ? ᱫᱟᱞ, ᱫᱟᱞ, ᱫᱟᱞ ᱜᱚᱡᱤᱧᱟ ᱵᱤᱱ ᱥᱮ ᱪᱮᱫ? ᱪᱮᱫ, ᱪᱮᱫ? ᱜᱟᱹᱰᱤ ᱦᱤᱡᱩᱜ ᱠᱟᱱ ᱢᱤᱫ ᱫᱷᱟᱨᱮ ᱢᱮᱱᱟᱜᱼᱟ᱾ ᱪᱤᱠᱟᱹᱧ ᱠᱟᱱᱟ ᱵᱤᱱ? ᱜᱟᱹᱰᱤ ᱦᱤᱡᱩᱜ ᱠᱷᱟᱱ ᱫᱚ ᱪᱤᱠᱟᱹᱭᱮᱱᱟ? ᱱᱚᱰᱮ ᱤᱧ ᱟᱲᱮᱧ ᱢᱟᱯᱮᱜᱼᱟ᱾ ᱮᱱᱟ ᱟᱲᱮ ᱫᱚ ᱛᱟᱭᱚᱢ ᱛᱮ ᱢᱟᱯᱟ, ᱮᱱᱟ ᱜᱟᱹᱰᱤ ᱦᱤᱡᱩᱜ ᱠᱟᱱ ᱫᱚ᱾ ᱡᱤᱣᱤ ᱵᱟᱧᱪᱟᱣ ᱛᱟᱢ ᱢᱟ᱾ ᱡᱤᱣᱤᱧ ᱵᱟᱧᱪᱟᱣᱟ? ᱦᱳᱭ᱾ ᱦᱮᱸ? ᱦᱳᱭ, ᱦᱟᱱᱮ ᱜᱟᱹᱰᱤ ᱦᱤᱡᱩᱜ ᱠᱟᱱ ᱫᱚ᱾ ᱟᱫᱚ ᱪᱤᱠᱟᱹᱭᱮᱱᱟ? ᱟᱫᱚ ᱱᱚᱰᱮ ᱟᱲᱮ ᱵᱟᱹᱧ ᱟᱲᱟᱜᱟ ᱤᱧ ᱫᱚ᱾ ᱟᱲᱮ ᱢᱟᱲᱟᱝ ᱤᱧ ᱵᱮᱱᱟᱣᱟ, ᱛᱟᱨᱯᱚᱨᱮ ᱜᱟᱹᱰᱤᱧ ᱯᱟᱨᱚᱢ ᱦᱚᱪᱚᱣᱟ᱾ ᱮᱱᱟ ᱫᱟᱭ, ᱮᱱᱟ ᱥᱟᱛᱮ ᱟᱹᱜᱩ ᱠᱮᱫ ᱫᱚ ᱱᱟ᱾ ᱚᱱᱟ ᱢᱤᱫ ᱫᱷᱟᱨᱮ ᱢᱮ ᱞᱚᱜᱚᱱ ᱪᱚᱞᱚ ᱱᱟ᱾ ᱚᱠᱟᱛᱮ? ᱚᱱᱟ ᱪᱚᱞᱚ᱾ ᱮᱱᱟ ᱟᱞᱚᱵᱤᱱ ᱜᱚᱦᱚᱲ ᱵᱟᱲᱟᱭᱤᱧᱟ ᱤᱧ᱾ ᱜᱟᱹᱰᱤ ᱠᱚᱭᱚᱜ ᱢᱮ᱾ ᱜᱟᱹᱰᱤ ᱠᱚᱭᱚᱜ ᱢᱮ᱾ ᱠᱚᱭᱚᱜ ᱢᱮ ᱱᱟ, ᱦᱟᱱᱮ ᱯᱟᱨᱚᱢ᱾ ᱮᱱᱟ ᱟᱲᱮ ᱤᱧ ᱵᱮᱱᱟᱣ ᱦᱚᱪᱚᱣᱟᱹᱧ ᱵᱤᱱ᱾ ᱟᱫᱚ ᱜᱟᱹᱰᱤ ᱫᱚ ᱜᱩᱡᱩᱜ ᱞᱟᱜᱟᱣ ᱥᱮ ᱪᱮᱫ? ᱦᱳᱭ᱾ ᱵᱟᱢ ᱧᱮᱞᱟ ᱛᱤᱱ ᱢᱟᱨᱟᱝ ᱟᱸᱫᱷᱨᱟ ᱴᱨᱟᱠ? ᱜᱟᱹᱰᱤ ᱢᱟᱞᱮ ᱯᱟᱨᱚᱢ ᱦᱚᱪᱚᱭᱟ, ᱟᱫᱚ ᱟᱲᱮ ᱵᱮᱱᱟᱣ ᱢᱮ᱾ ᱮᱱᱟ ᱱᱩᱠᱩ ᱜᱮ ᱤᱧᱟᱜ ᱵᱟᱹᱫᱽ ᱢᱟᱠᱚ ᱫᱟᱞ ᱠᱷᱟᱞ ᱪᱟᱵᱟ ᱠᱟᱜ᱾ ᱦᱳᱭ, ᱛᱚᱵᱮ ᱢᱟ ᱩᱱᱠᱩ ᱥᱟᱞᱟᱜ ᱜᱮ ᱛᱟᱯᱟᱢ ᱢᱮᱱᱟᱜ, ᱛᱟᱯᱟᱢ ᱢᱮᱱᱟᱜ, ᱛᱟᱯᱟᱢ ᱢᱮᱱᱟᱜ᱾ ᱱᱩᱠᱩ ᱜᱮᱠᱚ ᱫᱟᱞ ᱠᱷᱟᱞ ᱠᱟᱜ᱾ ᱮᱱᱟ ᱛᱟᱯᱟᱢ ᱢᱮᱱᱟᱜ᱾ ᱚᱠᱟᱨᱮ? ᱪᱤᱱᱟ᱾ ᱫᱷᱩᱲᱤ ᱜᱮ ᱱᱟ, ᱫᱷᱩᱲᱤ ᱜᱮ ᱠᱟᱱᱟ᱾ ᱵᱷᱚᱴᱢᱟᱨᱤᱭᱟᱹ ᱵᱤᱱ ᱵᱚᱛᱚᱨ ᱦᱚᱪᱚᱧ ᱠᱟᱱᱟ᱾ ᱵᱚᱛᱚᱨ ᱫᱚ ᱚᱠᱟᱨᱮ? ᱱᱮᱛᱮ ᱫᱷᱳᱠᱟ ᱯᱩᱥᱤᱨ ᱠᱟᱱᱟ᱾ ᱱᱮ ᱛᱮᱜᱮ ᱫᱷᱳᱠᱟ ᱯᱩᱥᱤᱨ ᱠᱟᱱᱟ᱾ ᱦᱳᱭ, ᱪᱤᱠᱟᱹ ᱠᱟᱹᱞᱵᱟᱹᱞ ᱪᱟᱵᱟ ᱠᱮᱜᱼᱟ ᱯᱮ? ᱪᱤᱠᱟᱹ ᱦᱩᱨᱤᱭᱮᱜᱼᱟ ᱯᱮ? ᱪᱤᱠᱟᱹ ᱠᱷᱟᱹᱯᱟᱹᱨᱤᱜ ᱠᱟᱱᱟ ᱯᱮ? ᱵᱟᱢ ᱴᱷᱤᱠᱟᱹᱭᱮᱜᱼᱟ, ᱢᱟᱱᱰᱤᱭᱟᱹ ᱵᱟᱹᱵᱩ ᱫᱚ ᱵᱟᱢ ᱴᱷᱤᱠᱟᱹᱭᱮᱜᱼᱟ ᱵᱟ? ᱦᱮᱸ? ᱱᱩᱭ ᱫᱚ ᱪᱮᱫ ᱮ ᱴᱷᱤᱠᱟᱹᱭ ᱛᱟᱵᱚᱱᱟ ᱟᱵᱚᱣᱟᱜ ᱫᱚ? ᱦᱮᱸ? ᱱᱩᱭ ᱫᱚ ᱪᱤᱠᱟᱹᱛᱮ ᱴᱷᱤᱠᱟᱹ ᱫᱟᱲᱮᱭᱟᱜᱼᱟ? ᱞᱟᱹᱭᱟᱭ ᱢᱮ ᱪᱮᱫ ᱥᱚᱢᱚᱥᱥᱟ? ᱪᱮᱫ ᱮᱢ ᱵᱟᱢ ᱴᱷᱤᱠᱟᱹ ᱠᱟᱜᱼᱟ? ᱪᱮᱫ ᱠᱷᱟᱹᱛᱤᱨ ᱞᱮ ᱛᱟᱯᱟᱢ ᱠᱟᱱᱟ? ᱪᱮᱫ ᱠᱷᱟᱹᱛᱤᱨ ᱯᱮ ᱛᱟᱯᱟᱢ ᱠᱟᱱᱟ ᱢᱟᱥᱮ? ᱧᱮᱞ ᱢᱮ ᱵᱟᱹᱵᱩ, ᱦᱮᱸ? ᱦᱮᱸ᱾ ᱱᱚᱜᱼᱚᱭ ᱱᱚᱝᱠᱟ ᱛᱮ ᱟᱲᱮ, ᱱᱚᱣᱟ ᱫᱚ ᱟᱞᱮᱭᱟᱜ ᱟᱲᱮ ᱠᱟᱱᱟ᱾ ᱦᱚᱸ, ᱱᱚᱣᱟ ᱟᱲᱮ᱾ ᱱᱚᱜᱼᱚᱭ ᱱᱚᱣᱟ ᱯᱩᱨᱟᱹ ᱥᱚᱢᱟᱱ ᱟᱠᱟᱱᱟ᱾ ᱦᱚᱸ, ᱦᱚᱸ᱾ ᱛᱚᱵᱮ ᱚᱠᱟ ᱥᱮᱱ ᱛᱮ ᱟᱲᱮ ᱛᱟᱦᱮᱸ ᱠᱟᱱᱟ ᱵᱤᱱ ᱞᱟᱹᱭ ᱫᱟᱲᱮᱭᱟᱜᱼᱟ? ᱵᱟᱹᱵᱤᱱ ᱞᱟᱹᱭ ᱫᱟᱲᱮᱭᱟᱜᱼᱟ᱾ ᱟᱫᱚ ᱚᱱᱟᱜᱮ ᱤᱧ ᱫᱚᱧ ᱵᱷᱟᱹᱵᱤ ᱠᱮᱜᱼᱟ, ᱚᱱᱮ ᱡᱮ ᱡᱟᱦᱟᱸ ᱞᱮᱠᱟ ᱚᱱᱠᱟ ᱟᱹᱪᱩᱨ ᱟᱹᱪᱩᱨ ᱛᱮ ᱦᱮᱡ ᱟᱠᱟᱱᱟ, ᱦᱚᱸ᱾ ᱟᱫᱚ ᱱᱚᱣᱟ ᱫᱚ ᱦᱟᱸᱜ ᱱᱚᱜᱼᱚᱭ ᱱᱚᱝᱠᱟ ᱛᱮ ᱪᱟᱞᱟᱣ ᱞᱮᱱᱟ ᱟᱲᱮ᱾ ᱱᱚᱜᱼᱚᱭ ᱱᱚᱝᱠᱟ᱾ ᱟᱪᱪᱷᱟ, ᱵᱤᱧ ᱞᱮᱠᱟ ᱛᱮ ᱞᱮᱝ ᱪᱟᱞᱟᱣ ᱞᱮᱱᱟ᱾ ᱚᱱᱟ ᱵᱟᱹᱫᱽ ᱫᱚ ᱪᱮᱫ ᱵᱤᱧ ᱠᱟᱱᱟ? ᱵᱤᱧ ᱞᱮᱠᱟ ᱞᱮᱧ ᱵᱚᱧᱚᱜ᱾ ᱞᱮᱧ ᱵᱚᱧᱚᱜ᱾ ᱟᱪᱪᱷᱟ, ᱟᱯᱮ ᱥᱩᱢᱩᱝ ᱫᱚ ᱵᱟᱝᱟ, ᱱᱚᱣᱟ ᱴᱚᱞᱟ ᱯᱟᱲᱟ ᱨᱮᱱ, ᱟᱯᱮ ᱱᱚᱣᱟ ᱴᱚᱞᱟ ᱯᱟᱲᱟ ᱨᱮᱱ ᱦᱚᱲ ᱠᱟᱱᱟ ᱯᱮ᱾ ᱦᱳᱭ, ᱦᱳᱭ᱾ ᱟᱨ ᱱᱚᱣᱟ ᱴᱚᱞᱟ ᱯᱟᱲᱟ ᱨᱮᱱ ᱦᱚᱸᱠᱚ ᱧᱮᱞ ᱟᱠᱟᱫ ᱜᱮᱭᱟ ᱚᱠᱟ ᱥᱮᱫ ᱦᱟᱸᱜ ᱟᱲᱮ ᱢᱮᱱᱟᱜᱼᱟ᱾ ᱟᱫᱚ ᱟᱯᱮ ᱠᱷᱟᱢᱲᱟ ᱞᱮᱠᱷᱟᱱ ᱪᱮᱫ ᱦᱩᱭᱩᱜᱼᱟ? ᱟᱨ ᱱᱚᱣᱟ ᱡᱟᱦᱟᱸ ᱩᱥᱩᱞ ᱟᱠᱟᱱᱟ, ᱱᱚᱣᱟ ᱠᱚᱫᱚ ᱱᱟᱦᱟᱜ ᱞᱮ ᱥᱚᱢᱟᱱᱟ᱾ ᱠᱟᱹᱢᱤ ᱪᱟᱹᱞᱩ ᱟᱠᱟᱱ ᱜᱮᱭᱟ, ᱥᱚᱢᱟᱱᱟ ᱱᱟᱦᱟᱜ ᱞᱮ ᱱᱚᱣᱟ ᱠᱚᱫᱚ᱾ ᱮ ᱵᱟᱹᱵᱩ, ᱟᱫᱚ ᱛᱤᱥ ᱯᱮ ᱥᱚᱢᱟᱱᱟ ᱞᱮᱭᱟ, ᱦᱮᱸ? ᱪᱟᱥ ᱫᱤᱱ ᱦᱤᱡᱩᱜ ᱠᱟᱱ ᱫᱚ, ᱠᱚᱭᱚᱜ ᱠᱟᱜ ᱞᱮᱯᱮ᱾ ᱮ ᱵᱟᱹᱵᱩ, ᱪᱟᱥ ᱫᱤᱱ ᱥᱮᱴᱮᱨᱮᱱᱟ, ᱤᱧᱟᱹᱜ ᱡᱮ ᱯᱟᱴᱟ ᱜᱷᱟᱹᱴᱤ ᱱᱚᱜᱼᱚᱭ ᱱᱚᱰᱮ ᱛᱟᱦᱮᱸ ᱠᱟᱱᱟ, ᱚᱱᱟ ᱥᱚᱲᱚᱠ ᱪᱮᱛᱟᱱ ᱨᱮ ᱯᱟᱴᱟᱧ ᱚᱰᱟᱣᱟ, ᱵᱟᱵᱟ᱾ ᱚᱸᱰᱮ ᱫᱚ ᱵᱟᱝ ᱜᱟᱱᱚᱜᱼᱟ, ᱚᱱᱟ ᱠᱚᱬ ᱥᱮᱫ ᱨᱮ ᱛᱟᱦᱮᱸ ᱠᱟᱱᱟ᱾ ᱚᱸᱰᱮ ᱫᱚ ᱵᱟᱝᱟ, ᱱᱚᱜᱼᱚᱭ ᱱᱚᱣᱟ᱾ ᱵᱟᱝ, ᱵᱟᱝ, ᱚᱱᱛᱮ ᱨᱮ ᱛᱟᱦᱮᱸ ᱠᱟᱱᱟ ᱟᱢ ᱦᱚᱸ᱾ ᱚᱸᱰᱮ᱾ ᱚᱱᱟ ᱟᱨ ᱵᱟᱭ ᱪᱮᱛᱟᱱ᱾ ᱤᱧᱟᱹᱜ ᱠᱟᱛᱷᱟ ᱟᱸᱡᱚᱢ, ᱚᱱᱟ ᱪᱟᱥ ᱫᱤᱱ ᱛᱮᱫᱚ ᱟᱞᱮ ᱞᱮ ᱥᱚᱢᱟᱱ ᱟᱯᱮᱭᱟ᱾ ᱤᱱᱟᱹ ᱛᱮᱫᱚ ᱱᱮᱛᱟᱨ ᱠᱷᱚᱱ ᱯᱮ ᱥᱚᱢᱟᱱ ᱤᱫᱤᱭᱟ, ᱛᱚᱵᱮ ᱛᱚ ᱪᱟᱥ ᱫᱤᱱ ᱛᱮᱫᱚ ᱯᱩᱨᱟᱹ ᱯᱮ ᱥᱚᱢᱟᱱᱟ᱾ ᱟᱞᱮ ᱢᱟ ᱛᱚᱲᱟ ᱞᱮ ᱜᱤᱰᱤ ᱦᱩᱭ ᱠᱮᱫ ᱛᱮ ᱱᱤᱱ ᱢᱟᱨᱟᱝ ᱢᱟᱨᱟᱝ ᱢᱟᱦᱟᱨᱟᱭᱮᱱ ᱛᱟᱞᱮ᱾ ᱟᱨ ᱛᱚᱵᱮ ᱡᱮ? ᱚᱠᱟ ᱞᱮ ᱤᱭᱟᱹᱭᱟ ᱟᱫᱚ? ᱪᱮᱫᱟᱜ ᱢᱤᱫᱴᱟᱝ ᱴᱚᱞᱟ ᱨᱮᱱ ᱦᱚᱲ ᱦᱩᱭ ᱠᱟᱛᱮ ᱪᱮᱫᱟᱜ ᱯᱮ ᱠᱷᱟᱢᱲᱟᱜ ᱠᱟᱱᱟ? ᱦᱮᱸ᱾ ᱟᱞᱚ ᱯᱮ ᱠᱷᱟᱢᱲᱟᱜᱼᱟ, ᱟᱞᱮ ᱦᱚᱸ ᱠᱟᱹᱢᱤ ᱞᱚᱜᱚᱱ ᱞᱮ ᱩᱥᱟᱹᱨᱟ ᱞᱮ ᱠᱟᱹᱢᱤ ᱞᱮ ᱪᱟᱹᱞᱩ ᱟᱠᱟᱫ, ᱥᱤᱧ ᱧᱤᱫᱟᱹ ᱞᱮ ᱠᱟᱹᱢᱤ ᱪᱟᱹᱞᱩ ᱟᱠᱟᱱᱟ ᱯᱟᱨᱟ᱾ ᱥᱤᱧ ᱧᱤᱫᱟᱹ᱾ ᱞᱚᱜᱚᱱ ᱞᱚᱜᱚᱱ ᱠᱟᱹᱢᱤ ᱪᱟᱵᱟ ᱠᱷᱟᱹᱛᱤᱨ ᱛᱮ᱾ ᱚᱛᱮᱱᱟ ᱢᱟᱹᱭ, ᱥᱚᱢᱟᱱ ᱟᱠᱚ ᱱᱟᱦᱟᱜ᱾ ᱥᱚᱢᱟᱱ ᱟᱯᱮ? ᱦᱚᱸ, ᱥᱚᱢᱟᱱᱟᱞᱮ᱾ ᱥᱚᱢᱟᱱ ᱢᱟᱯᱮ ᱱᱤᱦᱟᱹᱛᱤ᱾ ᱥᱚᱢᱟᱱ᱾ ᱦᱚᱸ, ᱥᱚᱢᱟᱱᱟᱞᱮ᱾ ᱮ ᱫᱚ, ᱮᱱᱟ ᱦᱟᱱᱛᱮ ᱫᱷᱟᱹᱨᱤᱡ ᱢᱟ ᱟᱹᱣᱨᱤ ᱠᱚ ᱯᱩᱨᱟᱹᱣ ᱜᱮᱭᱟ, ᱮᱱᱦᱚᱸ ᱠᱚ ᱞᱟᱭᱮᱫ ᱜᱮᱭᱟ, ᱛᱤᱥ ᱠᱚ ᱥᱚᱢᱟᱱᱟ? ᱟᱞᱮ ᱫᱚ ᱰᱷᱚᱰᱟ ᱞᱮ ᱞᱟ ᱤᱫᱤᱭᱟ, ᱯᱟᱭᱤᱯ ᱥᱚᱸᱜᱮ ᱞᱮ ᱛᱚᱯᱟ ᱦᱚᱨᱟᱭᱟ᱾ ᱟᱨ ᱡᱟᱦᱟᱸ ᱵᱟᱹᱠᱤ ᱛᱟᱦᱮᱱᱟ, ᱱᱚᱰᱮ ᱡᱚ ᱠᱷᱟᱞᱚ ᱢᱮᱱᱟᱜᱼᱟ, ᱦᱮᱸ᱾ ᱚᱱᱟ ᱫᱚ ᱱᱟᱦᱟᱜ ᱯᱟᱭᱤᱯ ᱱᱟᱦᱟᱜ ᱞᱮ ᱩᱰᱩᱠᱟ᱾ ᱠᱷᱚᱡᱚᱜ ᱠᱟᱱ ᱛᱟᱦᱮᱸᱫ᱾ ᱯᱟᱭᱤᱯ᱾ ᱦᱳᱭ᱾ ᱚᱸᱰᱮ ᱫᱚ ᱯᱟᱭᱤᱯ ᱯᱮ ᱞᱟᱜᱟᱣᱟ᱾ ᱚᱸᱰᱮ ᱫᱚ ᱦᱟᱸᱜ ᱪᱮᱛᱟᱱ ᱥᱮᱫ ᱯᱟᱭᱤᱯ ᱞᱟᱜᱟᱣᱟ, ᱚᱱᱟ ᱠᱷᱟᱹᱛᱤᱨ ᱛᱮ ᱚᱱᱟ ᱫᱚ ᱠᱷᱟᱞᱚ ᱫᱚ ᱢᱮᱱᱟᱜᱼᱟ, ᱚᱱᱟ ᱫᱚ ᱦᱟᱸᱜ ᱞᱮ ᱥᱚᱢᱟᱱᱟ ᱦᱟᱸᱜ ᱞᱮ᱾ ᱮ ᱵᱟᱹᱵᱩ, ᱚᱱᱟ ᱟᱲᱮ ᱢᱩᱪᱟᱹᱫ ᱨᱮ ᱢᱤᱫᱴᱟᱝ ᱯᱟᱴᱟ ᱜᱷᱟᱹᱴᱤ ᱛᱟᱦᱮᱸ ᱠᱟᱱ ᱛᱟᱞᱮᱭᱟ᱾ ᱚᱱᱟ ᱯᱮ ᱵᱟᱹᱭᱥᱟᱹᱣ ᱦᱚᱴᱚ ᱠᱟᱜᱼᱟ, ᱦᱮᱸ᱾ ᱯᱟᱴᱟ ᱜᱷᱟᱹᱴᱤ ᱯᱮ ᱵᱟᱹᱭᱥᱟᱹᱣ ᱦᱚᱴᱚ ᱠᱟᱜᱼᱟ, ᱚᱸᱰᱮ ᱯᱮᱭᱟ ᱠᱤᱲᱟᱹᱧ ᱛᱚᱯᱟ ᱞᱮᱜᱼᱟ, ᱚᱱᱟ ᱯᱮ ᱛᱚᱯᱟ ᱦᱚᱴᱚ ᱠᱟᱜ ᱛᱤᱧᱟ᱾ ᱦᱳᱭ ᱱᱟ ᱦᱳᱭ, ᱚᱱᱟ ᱠᱤᱲᱟᱹ ᱠᱚ ᱟᱹᱜᱩ ᱠᱟᱛᱮ ᱠᱚ ᱴᱷᱚᱠᱟᱣ ᱦᱚᱴᱚ ᱟᱢᱟ, ᱵᱟᱹᱭᱥᱟᱹᱣ ᱦᱚᱴᱚ ᱟᱢᱟ, ᱩᱛᱩ ᱠᱚ ᱚᱸᱰᱮ ᱠᱷᱚᱱ ᱤᱫᱤ ᱠᱟᱛᱮ ᱩᱛᱩ ᱠᱚ ᱪᱚᱸᱫᱟ ᱠᱟᱛᱮ ᱟᱢ ᱠᱚ ᱠᱷᱟᱣᱟ ᱦᱚᱴᱚ ᱟᱢᱟ᱾ ᱮᱱᱟ ᱡᱟᱹᱥᱛᱤᱢ ᱨᱚᱲᱮᱜᱼᱟ ᱟᱢ ᱫᱚ ᱱᱟ᱾ ᱦᱚᱸ, ᱤᱧ ᱡᱟᱹᱥᱛᱤᱧ ᱨᱚᱲᱮᱜᱼᱟ ᱟᱨ ᱟᱢ ᱫᱚ ᱵᱟᱢ ᱨᱚᱲᱮᱜᱼᱟ ᱵᱟᱱᱟ᱾ ᱤᱧ ᱫᱚ ᱱᱟ ᱦᱚᱠ ᱠᱟᱛᱷᱟᱧ ᱞᱟᱹᱭ ᱠᱮᱫᱟ᱾ ᱵᱟᱢ ᱨᱚᱲᱮᱜᱼᱟ ᱵᱟᱱᱟ᱾ ᱫᱟᱹᱭ ᱫᱚ ᱟᱹᱰᱤ ᱥᱟᱛᱚᱞᱤ᱾ ᱟᱹᱰᱤ ᱥᱟᱛᱚᱞᱤ ᱠᱟᱱᱟ, ᱡᱟᱦᱟᱱᱟᱜ ᱜᱮ ᱨᱚᱲ ᱯᱟᱨᱚᱢᱟ᱾ ᱮᱱᱟ ᱱᱤᱛᱚᱜ ᱫᱚ ᱚᱠᱟᱨᱮ ᱚᱱᱟ ᱠᱚᱫᱚᱢ ᱧᱟᱢᱟ, ᱞᱟᱹᱭ ᱢᱮᱥᱮ? ᱚᱱᱟ ᱢᱟ ᱯᱞᱮᱱ ᱪᱟᱵᱟᱭᱮᱱᱟ᱾ ᱯᱞᱮᱱ ᱪᱟᱵᱟᱭᱮᱱᱟ᱾ ᱦᱚᱸ, ᱦᱚᱸ, ᱤᱧᱟᱹᱜ ᱠᱟᱛᱷᱟ ᱟᱸᱡᱚᱢ ᱯᱮ᱾ ᱵᱟᱭ ᱵᱩᱡᱷᱟᱹᱣᱟ᱾ ᱤᱧᱟᱹᱜ ᱠᱟᱛᱷᱟ ᱟᱸᱡᱚᱢ ᱯᱮ, ᱟᱞᱚᱯᱮ ᱠᱷᱟᱹᱣ ᱠᱷᱟᱢᱲᱟ, ᱢᱤᱫᱴᱮᱱ ᱴᱚᱞᱟ ᱨᱮᱱ ᱦᱚᱲ ᱠᱟᱱᱟ ᱯᱮ, ᱟᱨᱦᱚᱸ ᱴᱚᱞᱟ ᱦᱚᱲ ᱢᱮᱱᱟᱜ ᱠᱚᱜᱮᱭᱟ᱾ ᱱᱚᱣᱟ ᱫᱚ ᱱᱟᱜ ᱫᱷᱤᱱᱟᱹᱝ ᱱᱟᱜ ᱴᱚᱞᱟ ᱦᱚᱲ ᱧᱮᱞ ᱠᱟᱛᱮ ᱱᱟᱜ ᱟᱲᱮ ᱱᱟᱜ ᱡᱚᱛᱚ ᱧᱮᱞ ᱥᱚᱡᱷᱮ ᱠᱟᱛᱮ ᱱᱟᱜ ᱥᱚᱡᱷᱮ ᱦᱩᱭᱩᱜᱼᱟ᱾ ᱟᱨ ᱚᱲᱟᱜ ᱠᱚᱨᱮ ᱠᱟᱹᱢᱤ ᱠᱚ ᱧᱮᱞ ᱯᱮ ᱫᱩ, ᱪᱟᱞᱟᱜ ᱯᱮ ᱫᱩ᱾ ᱠᱩᱢᱵᱽᱲᱩ ᱠᱟᱛᱮ ᱟᱞᱚ ᱦᱮᱡ ᱠᱟᱛᱮ ᱦᱟᱱᱠᱟ ᱛᱮ ᱟᱞᱚᱢ ᱜᱟᱨ ᱤᱫᱤᱭᱟ ᱵᱮᱴᱟ᱾ ᱦᱳᱭ᱾ ᱟᱢ ᱦᱚᱸ ᱟᱞᱚᱢ ᱜᱟᱨ ᱤᱫᱤᱭᱟ᱾ ᱟᱞᱚᱢ ᱜᱟᱨ ᱤᱫᱤᱭᱟ᱾ ᱟᱞᱚ ᱥᱮᱯᱮ ᱠᱷᱟᱹᱣ ᱠᱷᱟᱢᱲᱟ᱾ ᱵᱟᱹᱲᱛᱤ ᱟᱞᱚᱢ ᱦᱟᱛᱟᱣᱟ᱾ ᱟᱢ ᱦᱚᱸ ᱵᱟᱹᱲᱛᱤ ᱟᱞᱚᱢ ᱦᱟᱛᱟᱣᱟ᱾ ᱟᱢ ᱦᱚᱸ ᱵᱟᱹᱲᱛᱤ ᱟᱞᱚᱢ ᱦᱟᱛᱟᱣᱟ᱾ ᱱᱚᱜᱼᱚ ᱱᱚᱝᱠᱟ ᱫᱚ ᱡᱟᱦᱟᱸ ᱞᱮᱠᱟᱧ ᱜᱟᱨ ᱟᱠᱟᱫᱼᱟ, ᱚᱱᱠᱟ ᱜᱮ ᱛᱟᱦᱮᱸ ᱚᱱᱠᱟ ᱜᱮ ᱛᱟᱦᱮᱸ ᱦᱚᱪᱚ᱾ ᱚᱠᱟ ᱥᱮᱱ ᱛᱮ? ᱱᱚᱜᱼᱚ ᱱᱚᱝᱠᱟ ᱛᱮ ᱚᱠᱟ ᱞᱮᱠᱟ ᱛᱮ ᱜᱟᱨ ᱟᱠᱟᱫᱼᱟ? ᱚᱱᱟ ᱜᱟᱨ ᱢᱮᱱᱟᱜ ᱫᱚ᱾ ᱜᱟᱯᱟ ᱥᱮᱛᱟᱜ ᱛᱮᱧ ᱯᱟᱹᱪᱨᱤ ᱜᱚᱫ ᱠᱟᱜᱼᱟ ᱦᱟᱸᱜ, ᱟᱞᱚ ᱯᱮ ᱨᱟᱹᱜᱤ ᱦᱚᱪᱚᱧᱟ᱾ ᱵᱟᱝ, ᱵᱟᱝ, ᱟᱞᱚ ᱥᱮᱯᱮ ᱠᱷᱟᱹᱣ ᱠᱷᱟᱢᱲᱟ᱾ ᱫᱩ, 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 ᱪᱟᱞᱟᱜ ᱯᱮ, ᱫᱩ, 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 ᱚᱲᱟᱜ ᱠᱚᱨᱮ ᱠᱟᱹᱢᱤ ᱠᱚ ᱧᱮᱞ ᱯᱮ᱾ ᱫᱩ, ᱪᱮᱫ ᱮᱢ ᱪᱤᱠᱟᱹᱭᱟ ᱢᱟᱱᱟ? ᱫᱩ, ᱪᱟᱞᱟᱜ ᱯᱮ, ᱫᱩ ᱥᱮ᱾ ᱜᱟᱯᱟ ᱵᱚᱱ ᱧᱟᱯᱟᱢᱟ ᱱᱟ᱾ ᱦᱳᱭ᱾ ᱜᱟᱯᱟ, ᱜᱟᱯᱟ᱾ ᱜᱟᱯᱟ ᱥᱮᱛᱟᱜ ᱞᱟᱝ ᱧᱟᱯᱟᱢᱟ᱾ ᱪᱟᱞᱟᱜ ᱯᱮ, ᱫᱩ ᱥᱮ᱾ ᱟᱢ ᱪᱟᱞᱟᱜ ᱢᱟ ᱢᱟᱱᱟ, ᱡᱩᱫᱤ ᱧᱮᱞ ᱟᱠᱟᱫ ᱟᱢ ᱠᱷᱟᱱ ᱯᱟᱹᱪᱨᱤ᱾ ᱯᱟᱹᱪᱨᱤ ᱚᱲᱟᱜ ᱤᱧ ᱵᱮᱱᱟᱣ ᱮᱱᱟ ᱪᱮᱫ? ᱟᱞᱚ ᱯᱮ ᱠᱷᱟᱹᱣ ᱠᱷᱟᱢᱲᱟ ᱥᱮ᱾ ᱠᱷᱟᱹᱞᱤ ᱚᱲᱟᱜ ᱠᱚᱨᱮ ᱠᱟᱹᱢᱤ ᱯᱮ ᱧᱮᱞ ᱯᱮ ᱫᱩ᱾ ᱞᱩᱜᱽᱲᱤ ᱠᱚ ᱵᱷᱟᱸᱫᱩᱲ ᱪᱟᱵᱟᱭᱮᱱ ᱛᱟᱭᱟ, ᱥᱟᱭᱟ ᱠᱚ ᱧᱮᱞᱚᱜ ᱠᱟᱱ ᱛᱟᱭᱟ᱾ ᱦᱳᱭ, ᱤᱧᱟᱜ ᱜᱮ ᱥᱟᱭᱟ ᱧᱮᱞᱚᱜ ᱠᱟᱱᱟ, ᱟᱢᱟᱜ ᱫᱚ ᱵᱤᱞᱟᱹᱣ ᱵᱷᱩᱜᱟᱹᱜ ᱜᱮ ᱛᱟᱱᱟ, ᱚᱠᱚᱭ ᱞᱟᱹᱭᱮᱜᱼᱟ?